ᱥᱩᱨᱮᱱᱫᱨᱚ ᱥᱚᱨᱮᱱᱟᱜ ᱟᱨ ᱢᱤᱫᱴᱟᱝ ᱨᱤᱯᱳᱨᱴ ᱵᱚᱱ ᱧᱮᱞ ᱛᱟᱭᱟ, ᱡᱟᱦᱟᱸ ᱫᱚ ᱨᱟᱸᱪᱤ ᱤᱭᱩᱱᱤᱵᱷᱟᱨᱥᱤᱴᱤ ᱨᱮ ᱠᱷᱮᱛᱨᱤᱭᱚ ᱵᱷᱟᱥᱟ ᱤᱫᱤ ᱠᱟᱛᱮᱫ ᱜᱮ ᱮᱛᱚᱦᱚᱵ ᱟᱠᱟᱱᱟ ᱠᱟᱢᱨᱟ, ᱢᱮᱱᱫᱚ ᱨᱩᱢ ᱦᱟᱹᱴᱤᱧ ᱨᱮᱭᱟᱜ ᱨᱟᱯᱟᱪᱟᱜ᱾ ᱥᱟᱱᱛᱟᱲᱤ, ᱦᱳ ᱟᱨ ᱯᱟᱸᱪ ᱯᱚᱨᱜᱚᱱᱤᱭᱟ ᱵᱤᱵᱷᱟᱜᱽ ᱟᱛᱮᱫ ᱢᱤᱫᱴᱟᱝ ᱨᱩᱢ ᱠᱚ ᱮᱢ ᱟᱠᱟᱫ ᱠᱚᱣᱟ᱾ ᱟᱨ ᱚᱱᱟ ᱵᱤᱵᱷᱟᱜᱽ ᱨᱮᱱ ᱢᱟᱪᱮᱫ ᱠᱚᱣᱟᱜ ᱢᱮᱱ ᱡᱮ ᱥᱟᱱᱛᱟᱲᱤ ᱟᱨ ᱦᱳ ᱟᱨ ᱯᱟᱸᱪ ᱯᱚᱨᱜᱚᱱᱤᱭᱟ ᱱᱚᱣᱟ ᱵᱷᱟᱥᱟ ᱪᱮᱛᱟᱱ ᱤᱭᱩᱱᱤᱵᱷᱟᱨᱥᱤᱴᱤ ᱴᱷᱤᱠ ᱥᱟᱺᱦᱤᱡ ᱛᱮ ᱵᱟᱝ ᱮ ᱢᱮᱫ ᱞᱩᱛᱩᱨᱟᱜ ᱠᱟᱱᱟ᱾ ᱪᱮᱫᱟᱜ ᱥᱮ ᱢᱟᱪᱮᱫ ᱠᱚᱣᱟᱜ ᱢᱮᱱ ᱡᱮ ᱚᱱᱟ ᱥᱟᱱᱛᱟᱲᱤ ᱟᱨ ᱦᱳ ᱱᱚᱣᱟ ᱫᱚ ᱢᱤᱫ ᱯᱟᱹᱨᱥᱤ ᱜᱷᱟᱨᱚᱸᱡᱽ ᱨᱮᱱᱟᱜ ᱯᱟᱹᱨᱥᱤ ᱠᱟᱱᱟ, ᱚᱱᱟ ᱞᱮᱠᱟᱨᱮ ᱴᱷᱤᱠ ᱜᱮᱭᱟ, ᱢᱮᱱᱠᱷᱟᱱ ᱯᱟᱸᱪ ᱯᱚᱨᱜᱚᱱᱤᱭᱟ ᱫᱚ ᱚᱱᱟ ᱥᱟᱞᱟᱜ ᱪᱮᱫᱟᱜ ᱠᱚ ᱡᱚᱯᱲᱟᱣ ᱟᱠᱟᱫᱟ? ᱱᱚᱣᱟ ᱵᱟᱵᱚᱫ ᱛᱮ ᱟᱵᱚ ᱵᱚᱱ ᱧᱮᱞᱟ ᱥᱩᱨᱮᱱᱫᱨᱚ ᱥᱚᱨᱮᱱᱟᱜ ᱢᱤᱫᱴᱟᱝ ᱦᱩᱰᱤᱧ ᱢᱟᱪᱷᱟ ᱨᱮᱛᱮᱫ᱾ ᱱᱚᱣᱟ ᱫᱚ ᱨᱟᱸᱪᱤ ᱤᱭᱩᱱᱤᱵᱷᱟᱨᱥᱤᱴᱤ ᱨᱮᱭᱟᱜ ᱴᱨᱟᱭᱵᱟᱞ ᱟᱨ ᱨᱤᱡᱱᱟᱞ ᱰᱤᱯᱟᱨᱴᱢᱮᱱᱴ ᱠᱟᱱᱟ᱾ ᱚᱱᱟ ᱞᱮᱝᱜᱩᱭᱮᱡᱮᱥ ᱨᱮᱭᱟᱜ ᱱᱚᱰᱮ ᱯᱟᱲᱦᱟᱣ ᱦᱩᱭᱩᱜ ᱠᱟᱱᱟ᱾ ᱱᱚᱣᱟ ᱨᱮᱭᱟᱜ ᱯᱨᱚᱥᱟᱥᱚᱱᱤᱠ ᱵᱤᱞᱰᱤᱝ ᱠᱟᱱᱟ, ᱱᱟᱣᱟ ᱵᱤᱞᱰᱤᱝ ᱦᱚᱸ ᱵᱮᱱᱟᱣ ᱠᱟᱱᱟ᱾ ᱟᱨ ᱱᱚᱰᱮ ᱱᱚ ᱜᱚᱴᱮᱡ ᱨᱤᱡᱱᱟᱞ ᱟᱨ ᱴᱨᱟᱭᱵᱟᱞ ᱞᱮᱝᱜᱩᱭᱮᱡᱽ ᱨᱮᱭᱟᱜ ᱯᱟᱲᱦᱟᱣ ᱦᱩᱭᱩᱜ ᱠᱟᱱᱟ᱾ ᱡᱷᱟᱲᱠᱷᱚᱸᱰ ᱨᱮ ᱨᱤᱡᱱᱟᱞ ᱞᱮᱝᱜᱩᱭᱮᱡᱽ ᱟᱜ ᱪᱮᱫ ᱦᱟᱞᱚᱛ ᱢᱮᱱᱟᱜᱼᱟ ᱟᱨ ᱟᱥᱚᱠᱟᱭᱛᱮ ᱚᱠᱟ ᱱᱚᱰᱮᱱᱟᱜ ᱢᱮᱱ ᱡᱚᱝᱟᱜ ᱡᱚᱛᱚ ᱠᱷᱚᱱ ᱡᱟᱹᱥᱛᱤ ᱢᱟᱨᱟᱝ ᱚᱠᱟ ᱞᱮᱝᱜᱩᱭᱮᱡᱽ ᱠᱟᱱ, ᱵᱷᱟᱥᱟ ᱠᱟᱱ, ᱥᱟᱱᱛᱟᱞᱤᱭᱟᱜ ᱪᱮᱫ ᱦᱟᱞᱚᱛ ᱢᱮᱱᱟᱜᱼᱟ, ᱱᱚᱣᱟ ᱛᱮᱦᱮᱧ ᱵᱚᱱ ᱱᱚᱰᱮ ᱦᱮᱡ ᱠᱟᱛᱮ ᱵᱚᱱ ᱧᱮᱞ ᱞᱟᱹᱜᱤᱫ᱾ ᱱᱚᱰᱮ ᱤᱭᱩᱱᱤᱵᱷᱟᱨᱥᱤᱴᱤ ᱨᱮᱭᱟᱜ ᱱᱚᱣᱟ ᱱᱚ ᱜᱚᱴᱮᱡ ᱰᱤᱯᱟᱨᱴᱢᱮᱱᱴ ᱨᱮ ᱥᱟᱱᱟᱢ ᱰᱤᱯᱟᱨᱴᱢᱮᱱᱴ ᱟᱜ ᱟᱞᱟᱜᱽ ᱟᱞᱟᱜᱽ ᱨᱩᱢ ᱟᱨ ᱰᱤᱯᱟᱨᱴᱢᱮᱱᱴ ᱨᱮᱭᱟᱜ ᱠᱚ ᱦᱟᱹᱴᱤᱧ ᱟᱠᱟᱫᱟ᱾ ᱢᱮᱱᱠᱷᱟᱱ ᱥᱟᱱᱛᱷᱟᱞᱤ, ᱦᱳ ᱟᱨ ᱠᱩᱲᱩᱠ, ᱚᱠᱟ ᱯᱮᱭᱟ ᱢᱟᱲᱟᱝ ᱞᱮᱝᱜᱩᱭᱮᱡᱽ ᱠᱟᱱ, ᱚᱱᱟ ᱨᱮᱭᱟᱜ ᱫᱚ ᱦᱟᱹᱴᱤᱧ ᱫᱚ ᱵᱷᱮᱜᱟᱨ ᱵᱷᱮᱜᱟᱨ ᱫᱚ ᱵᱟᱹᱱᱩᱜᱼᱟ, ᱢᱤᱫ ᱥᱚᱸᱜᱮ ᱠᱚ ᱡᱚᱯᱲᱟᱣ ᱠᱟᱫᱟ᱾ ᱱᱚᱰᱮ ᱵᱚᱱ ᱧᱮᱞ ᱮᱫᱟ ᱤᱭᱩᱱᱤᱵᱷᱟᱨᱥᱤᱴᱤ ᱰᱤᱯᱟᱨᱴᱢᱮᱱᱴ ᱚᱯᱷ ᱱᱟᱜᱽᱯᱩᱨᱤ, ᱴᱷᱤᱠ ᱜᱮᱭᱟ᱾ ᱚᱱᱟ ᱚᱯᱳᱡᱤᱴ ᱨᱮ ᱧᱮᱞ ᱫᱟᱵᱚᱱ ᱤᱭᱩᱱᱤᱵᱷᱟᱨᱥᱤᱴᱤ ᱰᱤᱯᱟᱨᱴᱢᱮᱱᱴ ᱚᱯᱷ ᱠᱷᱟᱲᱤᱭᱟ, ᱠᱷᱟᱲᱤᱭᱟ ᱦᱚᱸ ᱡᱩᱫᱟᱹᱛᱮ ᱵᱷᱮᱜᱟᱨ ᱛᱮ ᱧᱟᱢ ᱟᱠᱟᱱᱟ᱾ ᱤᱱᱟᱹ ᱠᱟᱛᱮ ᱞᱟᱦᱟ ᱥᱮᱫ ᱵᱚᱱ ᱦᱤᱡᱩᱜ ᱢᱟ᱾ ᱚᱱᱠᱟ ᱜᱮ ᱢᱩᱱᱰᱟᱨᱤ ᱦᱚᱸ ᱡᱩᱫᱟᱹᱛᱮ ᱚᱱᱟ ᱨᱩᱢ ᱠᱚ ᱧᱟᱢ ᱠᱟᱫᱟ, ᱮᱞᱚᱴᱢᱮᱱᱴ ᱦᱩᱭ ᱠᱟᱱᱟ ᱵᱷᱮᱜᱟᱨ ᱛᱮ᱾ ᱟᱞᱟᱜᱽ ᱟᱞᱟᱜᱽ ᱵᱷᱟᱥᱟ ᱨᱮᱭᱟᱜ ᱟᱞᱟᱜᱽ ᱟᱞᱟᱜᱽ ᱨᱩᱢ, ᱚᱠᱟ ᱫᱚ ᱚᱱᱟ ᱥᱚᱝᱠᱟᱭ ᱨᱮᱱ, ᱚᱱᱟ ᱵᱤᱵᱷᱟᱜᱽ ᱨᱮᱱ ᱥᱤᱠᱥᱚᱠ ᱠᱚ ᱞᱟᱹᱜᱤᱫ ᱮᱞᱚᱴᱢᱮᱱᱴ ᱦᱩᱭ ᱠᱟᱱ᱾ ᱢᱮᱱᱠᱷᱟᱱ ᱡᱚᱛᱚ ᱠᱷᱚᱱ ᱦᱟᱦᱟᱲᱟ ᱨᱮᱭᱟᱜ ᱠᱟᱛᱷᱟ, ᱟᱵᱚ ᱡᱷᱟᱲᱠᱷᱚᱸᱰ ᱨᱮ ᱡᱚᱛᱚ ᱠᱷᱚᱱ ᱡᱟᱹᱥᱛᱤ ᱨᱚᱲᱟᱜ ᱚᱠᱟ ᱵᱷᱟᱥᱟ ᱠᱟᱱᱟ, ᱚᱱᱟ ᱠᱟᱱᱟ ᱥᱟᱱᱛᱷᱟᱞᱤ, ᱤᱱᱟᱹ ᱠᱟᱛᱮ ᱦᱤᱡᱩᱜ ᱠᱟᱱᱟ ᱢᱩᱱᱰᱟᱨᱤ, ᱤᱱᱟᱹ ᱠᱟᱛᱮ ᱦᱤᱡᱩᱜ ᱠᱟᱱᱟ ᱠᱩᱲᱩᱠ, ᱭᱟᱱᱤ ᱩᱨᱟᱸᱣ ᱵᱷᱟᱥᱟ᱾ ᱢᱮᱱᱠᱷᱟᱱ ᱱᱚᱰᱮ ᱦᱮᱡ ᱠᱟᱛᱮ ᱵᱚᱱ ᱧᱮᱞᱟ ᱡᱮ ᱱᱚᱰᱮ ᱤᱭᱩᱱᱤᱵᱷᱟᱨᱥᱤᱴᱤ ᱰᱤᱯᱟᱨᱴᱢᱮᱱᱴ ᱚᱯᱷ ᱦᱳ, ᱥᱟᱱᱛᱷᱟᱞᱤ ᱟᱨ ᱯᱚᱧᱪ ᱯᱟᱨᱜᱟᱱᱤᱭᱟ ᱯᱮᱱᱮ ᱫᱚ ᱠᱚ ᱢᱤᱫ ᱠᱟᱫᱟ, ᱭᱟᱱᱤ ᱡᱩᱫᱟᱹᱛᱮ ᱚᱱᱟ ᱞᱟᱹᱜᱤᱫ ᱡᱟᱦᱟᱱ ᱥᱟᱱᱛᱷᱟᱞᱤ ᱞᱟᱹᱜᱤᱫ ᱭᱟ ᱠᱩᱲᱩᱠ ᱞᱟᱹᱜᱤᱫ, ᱯᱚᱧᱪ ᱯᱟᱨᱜᱟᱱᱤᱭᱟ ᱟᱨ ᱦᱳ, ᱱᱚᱣᱟ ᱠᱤᱱ ᱵᱷᱟᱥᱟ ᱨᱮ ᱡᱟᱦᱟᱱ ᱢᱮᱞ ᱵᱟᱹᱱᱩᱜᱼᱟ᱾ ᱢᱮᱱᱠᱷᱟᱱ ᱥᱟᱱᱛᱷᱟᱞᱤ ᱥᱚᱸᱜᱮ ᱭᱟ ᱠᱩᱲᱩᱠ ᱥᱚᱸᱜᱮ ᱭᱟ ᱦᱳ ᱥᱚᱸᱜᱮ ᱱᱚᱝᱠᱟᱱ ᱥᱚᱛᱮᱞᱟ ᱵᱮᱣᱦᱟᱨ ᱪᱮᱫᱟᱜ ᱦᱩᱭᱩᱜ ᱠᱟᱱᱟ? ᱫᱮᱞᱟ ᱵᱚᱱ ᱥᱤᱝᱠᱩ ᱢᱮᱰᱟᱢ ᱴᱷᱮᱱ ᱵᱚᱱ ᱵᱟᱰᱟᱭᱟ᱾ ᱪᱮᱫ ᱞᱮᱠᱟ ᱱᱚᱰᱮ ᱵᱮᱵᱚᱥᱛᱷᱟ ᱧᱮᱞᱚᱜ ᱠᱟᱱᱟ ᱱᱚᱣᱟ ᱫᱤᱱ? ᱱᱮᱨᱮ ᱵᱮᱵᱚᱥᱛᱷᱟ ᱫᱚ ᱧᱮᱞᱚᱜ ᱛᱟᱱᱟ ᱪᱤ ᱱᱤᱭᱟᱹ ᱟᱞᱮ ᱪᱷᱩᱴᱤ ᱛᱟᱭ ᱠᱟᱱᱟ ᱠᱚᱞᱮᱡᱽ, ᱟᱵᱚ ᱯᱩᱥ ᱨᱮᱭᱟᱜ ᱥᱚᱦᱨᱟᱭ ᱨᱮᱭᱟᱜ ᱪᱷᱩᱴᱤ ᱛᱟᱭᱤᱱ ᱠᱟᱱᱟ᱾ ᱟᱫᱚ 17 ᱛᱟᱹᱨᱤᱠᱷ ᱡᱟᱵ ᱟᱞᱮ ᱤᱭᱩᱱᱤᱵᱷᱟᱨᱥᱤᱴᱤ ᱰᱤᱯᱟᱨᱴᱢᱮᱱᱴ ᱞᱮ ᱦᱮᱡ ᱮᱱᱟ, ᱦᱤᱡᱩᱜ ᱮᱱᱟᱞᱮ, ᱟᱨ ᱞᱮ ᱧᱮᱞᱮ ᱛᱟᱱᱟ ᱥᱟᱵᱤᱱ ᱠᱚᱣᱟᱜ ᱵᱳᱨᱰ ᱪᱤᱯᱠᱟᱹᱣ ᱟᱠᱟᱱᱟ᱾ ᱞᱮᱠᱤᱱ ᱵᱟᱲᱟ ᱫᱩᱨᱵᱷᱟᱜᱽᱭᱚ ᱜᱮᱞᱮ ᱟᱴᱠᱟᱨ ᱠᱮᱫᱟ ᱪᱤ ᱟᱵᱚ ᱦᱳ ᱵᱷᱟᱥᱟ, ᱥᱟᱱᱛᱟᱞᱤ ᱵᱷᱟᱥᱟ ᱫᱚ ᱯᱚᱧᱪ ᱯᱟᱨᱜᱟᱱᱤᱭᱟ ᱵᱷᱟᱥᱟ ᱨᱮᱫᱚ ᱢᱤᱫ ᱡᱚᱭᱮᱱᱴ ᱠᱟᱢᱨᱟ ᱠᱚ ᱮᱢᱟᱫ ᱞᱮᱭᱟ᱾ ᱟᱨ ᱵᱟᱠᱤ ᱡᱚ ᱪᱷᱮ ᱵᱷᱟᱥᱟ ᱢᱮᱱᱟᱜᱼᱟ, ᱠᱩᱲᱩᱠ, ᱱᱟᱜᱽᱯᱩᱨᱤ, ᱠᱩᱨᱢᱟᱞᱤ, ᱠᱷᱳᱨᱴᱟ, ᱚᱲᱚ ᱜᱮ ᱵᱷᱟᱥᱟ ᱠᱚ, ᱤᱱᱟᱹ ᱠᱚᱫᱚ ᱥᱮᱯᱟᱨᱮᱴ ᱥᱮᱯᱟᱨᱮᱴ ᱨᱩᱢ ᱠᱚ ᱮᱞᱚᱴ ᱠᱮᱫᱟ᱾ ᱛᱚ ᱟᱞᱮ ᱱᱮ ᱥᱚᱢᱵᱚᱱᱫᱷᱮ ᱨᱮ ᱟᱞᱮ ᱛᱤᱱᱚ ᱵᱷᱟᱥᱟ ᱨᱮᱱ ᱠᱚ ᱯᱚᱧᱪ ᱯᱟᱨᱜᱟᱱᱤᱭᱟ, ᱦᱳ ᱟᱸᱰᱚ ᱥᱟᱱᱛᱟᱞᱤ ᱠᱚᱞᱮ ᱡᱟᱜᱟᱨ ᱠᱮᱫᱟ᱾ ᱪᱤᱞᱠᱟᱹᱛᱮ ᱱᱮᱞᱠᱟ ᱫᱚᱦᱚ ᱵᱟᱭᱟᱱᱟ ᱠᱤ ᱟᱵᱚᱣᱟᱜ ᱠᱟᱢᱨᱟ ᱫᱚ ᱚᱠᱚᱨᱮ? ᱟᱵᱚ ᱫᱚ ᱚᱠᱚᱛᱟᱨᱮ ᱵᱚ ᱫᱩᱵᱟ? हम लोग कहाँ पर बैठेंगे? ᱚᱠᱚᱛᱟᱨᱮ ᱫᱩᱵ ᱠᱟᱱᱮ ᱛᱮ ᱵᱚ ᱠᱟᱹᱢᱤᱭᱮ? ᱡᱟᱵ ᱥᱟᱵᱤᱱ ᱠᱚ ᱥᱮᱯᱟᱨᱮᱴ ᱥᱮᱯᱟᱨᱮᱴ ᱨᱩᱢ ᱮᱞᱚᱴ ᱮᱱᱟ, ᱮᱱᱫᱚ ᱟᱵᱚ ᱪᱮᱱᱟ ᱞᱮ ᱵᱟᱹᱱᱩᱜᱼᱟ᱾ तो इनाते हम लोग इधर उधर जब बात किए तो हम लोग को ये मालूम चला कि नहीं, हो में, संताली में और पंचपरगनिया में कोई अस्थायी शिक्षक नहीं है। तो हम ये पूछना चाह रहे हैं या कहना चाह रहे हैं, क्या अस्थायी शिक्षक के आधार पर कमरा आवंटन होता है या भाषा के आधार पर होता है? तो यहाँ तो नौ भाषा की पढ़ाई हो रही, तो नौ भाषा को तो अलग अलग कमरा मिलना चाहिए। ठीक है, ᱟᱜᱟᱨ ᱡᱩᱫᱤ ᱱᱚᱣᱟ ᱵᱷᱟᱥᱟ ᱨᱮ ᱯᱟᱨᱢᱟᱱᱮᱱᱴ ᱴᱤᱪᱟᱨ ᱠᱚ ᱵᱟᱝ ᱠᱚᱣᱟ, ᱞᱮᱠᱤᱱ ᱚᱱᱩᱵᱚᱱᱫᱷ ᱥᱤᱠᱥᱚᱠ ᱠᱚᱫᱚ, ᱯᱷᱮᱠᱟᱞᱴᱤ ᱠᱚᱫᱚ ᱢᱮᱱᱟᱜ ᱠᱚᱣᱟ᱾ ᱥᱚᱵᱤᱱ ᱵᱷᱟᱥᱟ ᱨᱮ ᱵᱷᱚᱨᱯᱩᱨ, ᱯᱟᱸᱪ ᱯᱟᱨᱜᱟᱱᱤᱭᱟ ᱨᱮᱦᱚᱸ ᱯᱷᱮᱠᱟᱞᱴᱤ ᱢᱮᱱᱟᱜ ᱜᱮᱭᱟ, ᱥᱟᱱᱛᱟᱞᱤ ᱨᱮᱦᱚᱸ ᱯᱷᱮᱠᱟᱞᱴᱤ ᱠᱚ ᱢᱮᱱᱟᱜ ᱠᱚᱣᱟ, ᱦᱳ ᱵᱷᱟᱥᱟ ᱨᱮᱦᱚᱸ᱾ ᱟᱫᱚ ᱪᱮᱱᱟ ᱞᱟᱹᱭ ᱱᱮᱛᱟᱨ ᱨᱮ ᱟᱞᱮᱭᱟᱜ ᱦᱳ ᱵᱷᱟᱥᱟ ᱟᱨ ᱥᱟᱱᱛᱟᱞᱤ ᱟᱨ ᱯᱟᱸᱪ ᱯᱟᱨᱜᱟᱱᱤᱭᱟ ᱞᱟᱹᱜᱤᱫ ᱠᱟᱢᱨᱟ ᱠᱟᱠᱚ ᱟᱵᱚᱱᱴᱚᱱ ᱠᱮᱫᱟ? ये बहुत अफसोस की बात है᱾ ᱟᱵᱚ ᱱᱟ ᱵᱚᱱ ᱧᱮᱞ ᱛᱟᱱᱟ, ᱟᱵᱚᱣᱟᱜ ᱥᱚᱨᱠᱟᱨ ᱮᱴᱟᱜ ᱨᱟᱡᱽ ᱨᱮᱭᱟᱜ ᱵᱷᱟᱥᱟ ᱠᱚ ᱱᱮᱛᱟᱨ ᱨᱮ ᱥᱟᱨᱟᱱᱮ ᱮᱢᱟᱭ ᱛᱟᱱᱟ, ᱪᱮ जो भी हो, अंगिका हो, मैथिली हो, चाहे इन विवाद सेशन तन रो विवाद चल भी रहा है, चाहे जो भी हो, लेकिन हम बाहरी भाषाओं को हम सम्मान देती है हमारी सरकार। लेकिन आज हेमंत सरकार की भाषा जो आठवीं अनुसूची में शामिल है, आज हेमंत सरकार की भाषा का कक्ष कहाँ है? ये जनजातीय व क्षेत्रीय भाषा विभाग एक झारखंड का हृदय स्थल है। ये हर जिले के, हर डिस्ट्रिक्ट के बच्चे यहाँ पढ़ने का हक है उनको, राजधानी में रहने का, पढ़ने का, शिक्षा लेने का अधिकार है। तो आज हमारी सरकार की भाषा कहाँ है? हमारी आठवीं अनुसूची की भाषा। यही भेदभाव दिख जाता है कि हम कभी सिर्फ बात करते हैं रीजनल लैंग्वेज की, ट्राइबल लैंग्वेज की, लेकिन जब उसकी हिस्सेदारी की बात आती है तो वहाँ उनका अधिकार या हिस्सा छीन लिया जाता है। ये हम शुरुआती काल से देख रहे हैं, हम लोग काफ़ी समय से यहाँ जुड़े हुए हैं। हमेशा हम हाशिए में रखे चले जाते हैं या हमको हाशिए में जगह मिलती है। क्या संताली भाषा, हो भाषा, पंच परगनी, ये परमानेंट शिक्षक नहीं होना, ये मेरी गलती नहीं है, ये सरकार की है या नियुक्ति की है या जो भी मामला रही होगी, लेकिन इसका सज़ा हम और हमारे आने वाले पीढ़ी क्यों भुगते हैं? हम क्यों इस सज़ा को हम अपने सर ले? लेकिन हमको जो अधिकार मिलना चाहिए, और हमको लगता है इस तरह का कमरा आवंटन करना झारखंडी संस्कृति में नहीं है, झारखंडी मानसिकता में नहीं है। ज़रूर ज़रूर बाहरी लोगों का ही हाथ रहा होगा। बाहरी लोगों की ही ये हिस्सेदारी और बंटवारी। ᱵᱷᱤᱱᱥᱮᱱᱴ ᱦᱮᱢᱵᱨᱚᱢ ᱥᱟᱦᱟᱵ, ᱱᱚᱣᱟ ᱧᱮᱞ ᱠᱟᱛᱮ ᱪᱮᱫ ᱮᱢ ᱟᱴᱠᱟᱨ ᱮᱫᱟ? ᱵᱚᱞᱮ ᱟᱵᱚ ᱥᱟᱱᱛᱷᱟᱞᱤ ᱵᱷᱟᱥᱟ ᱫᱚ ᱟᱴᱷᱣᱤ ᱚᱱᱩᱥᱩᱪᱤ ᱨᱮᱭᱟᱜ ᱵᱷᱟᱥᱟ ᱦᱩᱭᱩᱜ ᱛᱩᱞᱩᱡ ᱦᱚᱸ ᱱᱩᱱᱟᱹᱜ ᱢᱟᱨᱟᱝ ᱵᱤᱞᱰᱤᱝ ᱨᱮ, ᱱᱩᱱᱟᱹᱜ ᱢᱟᱨᱟᱝ ᱚᱲᱟᱜ ᱨᱮ, ᱤᱭᱩᱱᱤᱵᱷᱟᱨᱥᱤᱴᱤ ᱨᱮ ᱡᱟᱭᱜᱟ ᱜᱮ ᱵᱟᱵᱚᱱ ᱧᱟᱢᱮᱫ ᱠᱟᱱᱟ᱾ ᱱᱚᱣᱟ ᱜᱮ ᱤᱧ ᱦᱚᱸ ᱟᱹᱰᱤ ᱵᱷᱟᱵᱽᱱᱟ, ᱟᱞᱮ ᱛᱤᱱᱟᱹᱜ ᱡᱚᱛᱚ ᱥᱟᱱᱛᱟᱞᱤ ᱵᱷᱟᱥᱟ ᱣᱟᱞᱟ ᱥᱮ ᱛᱤᱱᱟᱹᱜ ᱠᱚ ᱱᱚᱣᱟ ᱛᱮ ᱡᱩᱲᱟᱣ ᱦᱚᱸ ᱢᱮᱱᱟᱜ ᱞᱮ, ᱴᱤᱪᱟᱨ ᱠᱟᱱᱟᱞᱮ ᱥᱮ ᱯᱟᱲᱦᱟᱜ ᱠᱚ ᱜᱤᱫᱽᱨᱟᱹ ᱠᱚ, ᱟᱨ ᱱᱚᱣᱟ ᱵᱚᱞᱮ ᱚᱠᱟ ᱫᱚ ᱟᱵᱚᱣᱟᱜ ᱱᱚᱣᱟ ᱥᱟᱱᱛᱟᱞᱤ ᱵᱷᱟᱥᱟ ᱟᱴᱷᱣᱤ ᱚᱱᱩᱥᱩᱪᱤ ᱨᱮ ᱦᱩᱭ ᱠᱟᱛᱮ ᱨᱮᱦᱚᱸ ᱵᱚᱞᱮ ᱱᱤᱱᱟᱹᱜ ᱵᱚᱞᱮ ᱠᱚ ᱱᱤᱦᱟᱹᱛ ᱮᱫᱟ ᱥᱮ ᱢᱮᱛᱟᱜ ᱢᱮ ᱵᱚᱞᱮ सौतेला व्यवहार करना, ये माने कहाँ की नीति है? जहाँ तक रूम आवंटन की बात है, ये कहीं पर भी नहीं लिखा हुआ है कि जो माने परमानेंट टीचर है या जिस भाषा की परमानेंट टीचर है तो उन्हीं को ही रूम दिया जाएगा। ᱱᱚᱣᱟ ᱫᱚ ᱚᱠᱟ ᱨᱮᱦᱚᱸ ᱵᱟᱝ ᱚᱞ ᱟᱠᱟᱱᱟ᱾ ᱢᱮᱱᱠᱷᱟᱱ ᱱᱚᱰᱮ ᱱᱩᱱᱟᱹᱜ ᱢᱟᱨᱟᱝ ᱨᱟᱸᱪᱤ ᱤᱭᱩᱱᱤᱵᱷᱟᱨᱥᱤᱴᱤ ᱨᱮᱭᱟᱜ ᱱᱚᱣᱟ TRL ᱵᱤᱵᱷᱟᱜᱽ ᱨᱮ ᱱᱚᱣᱟ ᱵᱷᱟᱥᱟ ᱨᱮᱭᱟᱜ ᱢᱮᱱᱟᱜᱼᱟ᱾ ᱮᱴᱟᱜ ᱮᱴᱟᱜ ᱵᱷᱟᱥᱟ ᱨᱮᱱ ᱢᱩᱱᱰᱟᱨᱤ ᱦᱩᱭᱱᱟ, ᱠᱷᱟᱲᱤᱭᱟ ᱦᱩᱭᱱᱟ, ᱠᱩᱲᱩᱠ ᱦᱩᱭᱱᱟ, ᱠᱷᱚᱨᱴᱷᱟ ᱦᱩᱭᱱᱟ, ᱱᱩᱠᱩ ᱠᱚᱫᱚ ᱡᱚᱛᱚ ᱠᱚ ᱧᱟᱢ ᱠᱮᱫᱟ ᱥᱮᱯᱟᱨᱮᱴ ᱨᱩᱢ᱾ ᱢᱮᱱᱠᱷᱟᱱ ᱯᱮᱭᱟ ᱵᱷᱟᱥᱟ ᱨᱮᱱ, ᱦᱳ, ᱥᱟᱱᱛᱟᱞᱤ ᱟᱨ ᱯᱟᱸᱪ ᱯᱟᱨᱜᱟᱱᱤᱭᱟ, ᱱᱩᱠᱩ ᱫᱚ ᱵᱟᱠᱚ ᱧᱟᱢ ᱠᱟᱜᱼᱟ ᱥᱮᱯᱟᱨᱮᱴ ᱨᱩᱢ᱾ ᱟᱨ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨ ᱱᱚᱣᱟ ᱡᱮᱞᱮᱠᱟ ᱱᱚᱣᱟ ᱞᱟᱦᱟᱛᱮ ᱱᱚᱰᱮ ᱨᱮᱱ ᱴᱤᱪᱟᱨ ᱚᱠᱚᱭ ᱫᱚᱭ ᱢᱮᱱ ᱠᱮᱫ ᱥᱤᱝᱠᱩ ᱫᱤ, ᱡᱮ ᱵᱚᱞᱮ ᱱᱚᱰᱮ ᱨᱟᱡᱽᱡᱚ ᱥᱚᱨᱠᱟᱨ ᱫᱚ ᱵᱟᱦᱨᱮ ᱨᱮᱭᱟᱜ ᱵᱷᱟᱥᱟ ᱠᱚ ᱢᱟᱱᱭᱟᱛᱟ ᱮᱢᱟᱣ ᱞᱟᱹᱜᱤᱫ, ᱡᱟᱦᱟᱱᱟᱜ ᱯᱨᱚᱛᱤᱭᱳᱜᱤᱛᱟ ᱞᱟᱹᱜᱤᱫ ᱚᱱᱟᱭ ᱤᱭᱟᱹᱭᱮᱫᱟ᱾ ᱢᱮᱱᱠᱷᱟᱱ ᱟᱵᱚᱣᱟᱜ ᱱᱚᱣᱟ ᱠᱚᱫᱚ ᱡᱚᱱᱚᱢ ᱵᱷᱟᱥᱟ ᱠᱟᱱᱟ᱾ ᱟᱨ ᱱᱚᱣᱟ ᱡᱚᱱᱚᱢ ᱵᱷᱟᱥᱟ ᱱᱚᱝᱠᱟ ᱠᱚ ᱥᱟᱣᱛᱮᱞᱟ ᱠᱚ ᱵᱮᱣᱦᱟᱨ ᱮᱫᱟ᱾ ᱟᱨ ᱱᱚᱣᱟ ᱨᱮ ᱱᱚᱛᱮ ᱵᱚᱞᱮ ᱟᱵᱚᱨᱮᱱ ᱚᱠᱚᱭ ᱥᱤᱨᱟᱹ ᱢᱚᱱᱛᱨᱤ ᱠᱟᱱᱟ, ᱱᱚᱣᱟ ᱨᱮ ᱡᱟᱹᱨᱩᱲ ᱱᱚᱣᱟ ᱨᱮ ᱢᱮᱫ ᱞᱩᱛᱩᱨᱟᱜ ᱠᱷᱟᱱ ᱫᱚ ᱟᱹᱰᱤ ᱵᱷᱟᱜᱮ ᱦᱩᱭᱩᱜᱼᱟ᱾ ᱪᱮᱫᱟᱜ ᱡᱮ ᱵᱟᱝᱠᱷᱟᱱ ᱱᱚᱝᱠᱟ ᱜᱮ ᱱᱩᱱᱟᱹᱜ ᱱᱚᱣᱟ ᱵᱷᱟᱥᱟ ᱠᱷᱟᱹᱛᱤᱨ ᱛᱮ ᱱᱤᱱᱟᱹᱜ ᱠᱚ ᱚᱠᱚᱭ ᱠᱚᱫᱚ ᱠᱚ ᱞᱟᱹᱲᱦᱟᱹᱭ ᱠᱮᱫ ᱟᱨ ᱱᱤᱱᱟᱹᱜ ᱦᱟᱹᱵᱤᱡ ᱵᱚᱱ ᱧᱟᱢ ᱠᱮᱫ ᱚᱠᱟ ᱫᱚ ᱟᱴᱷᱣᱤ ᱚᱱᱩᱥᱩᱪᱤ ᱨᱮ, ᱟᱨ ᱱᱚᱣᱟ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱫᱚ ᱱᱚᱣᱟ ᱵᱟᱠᱷᱨᱟ ᱛᱮ ᱵᱚᱞᱮ ᱥᱤᱨᱟᱹ ᱢᱚᱱᱛᱨᱤ ᱴᱷᱮᱡ ᱠᱷᱚᱱ ᱦᱚᱸ ᱟᱞᱮ ᱱᱮᱦᱚᱨ ᱢᱮᱱᱟᱜ ᱛᱟᱞᱮᱭᱟ, ᱥᱮ ᱟᱨ ᱛᱤᱱᱟᱹᱜ ᱱᱚᱣᱟ ᱚᱠᱚᱭ ᱥᱟᱱᱛᱟᱞᱤ ᱵᱷᱟᱥᱟ ᱠᱚ ᱫᱩᱞᱟᱹᱲᱮᱫ ᱠᱟᱱ, ᱥᱮ ᱟᱵᱚᱣᱟᱜ ᱚᱠᱟ ᱫᱚ ᱥᱟᱱᱛᱟᱞᱤ ᱵᱷᱟᱥᱟ ᱥᱮ ᱡᱚᱛᱚ ᱦᱚᱲᱟᱜ ᱵᱷᱟᱥᱟ ᱚᱠᱟ ᱠᱟᱱ, ᱚᱱᱟ ᱚᱠᱟ ᱞᱮᱠᱟᱛᱮ ᱚᱣᱟᱨ ᱨᱮᱵᱚᱱ ᱥᱮ ᱚᱠᱟ ᱞᱮᱠᱟᱛᱮ ᱚᱫᱷᱤᱠᱟᱨ ᱱᱩᱭ ᱧᱟᱢ ᱡᱟᱹᱨᱩᱲ, ᱚᱱᱟ ᱧᱟᱢ ᱞᱮᱠ ᱠᱟᱱᱟ᱾ ᱦᱳ ᱨᱮᱱ ᱯᱨᱚᱯᱷᱮᱥᱚᱨ ᱠᱟᱱᱟᱭ, ᱞᱮᱠᱪᱟᱨᱟᱨ ᱠᱟᱱᱟᱭ ᱥᱚᱨᱚᱥᱚᱛᱤ ᱜᱟᱜᱽᱨᱟ᱾ ᱦᱳ, ᱥᱟᱱᱛᱟᱞᱤ ᱟᱨ ᱯᱟᱸᱪ ᱯᱟᱨᱜᱟᱱᱤᱭᱟ᱾ ᱪᱚᱞᱚ, ᱥᱟᱱᱛᱟᱞᱤ ᱟᱨ ᱦᱳ ᱫᱚ ᱢᱤᱫ ᱞᱮᱠᱟᱛᱮ ᱢᱮᱱ ᱫᱟᱲᱮᱭᱟᱜᱼᱟ ᱢᱤᱫ ᱯᱚᱨᱤᱵᱟᱨ ᱨᱮᱭᱟᱜ ᱵᱷᱟᱥᱟ ᱠᱟᱱᱟ, ᱢᱮᱱᱠᱷᱟᱱ ᱯᱟᱸᱪ ᱯᱟᱨᱜᱟᱱᱤᱭᱟ ᱦᱚᱸ ᱚᱱᱟ ᱨᱮ ᱥᱮᱞᱮᱫ ᱠᱟᱛᱮ ᱱᱚᱣᱟ ᱨᱮ ᱤᱭᱩᱱᱤᱵᱷᱟᱨᱥᱤᱴᱤ ᱨᱮᱱ ᱟᱨ ᱭᱟ ᱰᱤᱯᱟᱨᱴᱢᱮᱱᱴ ᱨᱮᱱ ᱭᱟ ᱥᱚᱨᱠᱟᱨ ᱨᱮᱱ ᱥᱮ ᱵᱤᱵᱷᱟᱜᱽ ᱨᱮᱱ ᱦᱚᱲ ᱠᱚᱣᱟᱜ ᱪᱮᱫ ᱞᱮᱠᱟᱱ ᱦᱩᱫᱤᱥᱮᱢ ᱧᱮᱞ ᱧᱟᱢᱟ? ᱟᱹᱰᱤ ᱟᱹᱰᱤ ᱫᱷᱚᱱᱭᱚᱵᱟᱫ᱾ ᱱᱚᱣᱟ ᱨᱮᱫᱚ ᱱᱚᱣᱟ ᱜᱮ ᱥᱟᱯᱷᱟ ᱥᱟᱯᱷᱟ ᱧᱮᱞᱚᱜ ᱠᱷᱟᱱ ᱡᱮ ᱦᱳ, ᱥᱟᱱᱛᱟᱞᱤ ᱟᱨ ᱯᱟᱸᱪ ᱯᱟᱨᱜᱟᱱᱟ ᱥᱟᱶᱛᱮ ᱱᱚᱣᱟ ᱫᱚ ᱥᱟᱶᱛᱟᱞᱤ ᱵᱮᱣᱦᱟᱨ ᱜᱮ ᱧᱮᱞᱚᱜ ᱠᱷᱟᱱ, ᱟᱨᱦᱚᱸ ᱡᱟᱦᱟᱸ ᱛᱤᱱᱟᱹᱜ ᱱᱚᱰᱮ ᱵᱚᱱ ᱧᱮᱞ ᱠᱟᱜᱼᱟ, ᱡᱟᱵ ᱥᱛᱷᱟᱯᱤᱛ ᱞᱮᱱ ᱛᱟᱦᱮᱱᱟ ᱰᱤᱯᱟᱨᱴᱢᱮᱱᱴ, ᱱᱚᱰᱮ ᱫᱚ ᱯᱟᱸᱪᱴᱤ ᱡᱚᱱᱡᱟᱛᱤᱭᱚ ᱵᱷᱟᱥᱟ, ᱚᱠᱟ ᱥᱟᱶᱛᱟᱞᱤ, ᱢᱩᱱᱰᱟᱨᱤ, ᱦᱚᱲ, ᱠᱷᱟᱲᱤᱭᱟ ᱟᱨ ᱠᱩᱲᱩᱠ, ᱱᱚᱣᱟ ᱯᱟᱸᱪᱴᱤ ᱡᱚᱱᱡᱟᱛᱤᱭᱚ ᱵᱷᱟᱥᱟ ᱛᱟᱦᱮᱱ ᱠᱟᱱ ᱢᱟ, ᱟᱨᱦᱚᱸ ᱱᱟᱜᱽᱯᱩᱨᱤ, ᱠᱩᱲᱢᱟᱞᱤ, ᱠᱷᱚᱨᱴᱷᱟ, ᱯᱟᱸᱪ ᱯᱟᱨᱜᱟᱱᱤᱭᱟ, ᱱᱚᱣᱟ ᱠᱚ᱾ ᱟᱨ ᱱᱚᱣᱟ ᱡᱟᱵ ᱥᱛᱷᱟᱯᱱᱟ ᱠᱟᱞ ᱛᱮᱜᱮ ᱦᱚᱲ, ᱥᱟᱱᱛᱟᱞᱤ ᱱᱩᱠᱩ ᱛᱟᱦᱮᱱ ᱠᱟᱱᱟ ᱠᱚ᱾ ᱟᱨ ᱛᱤᱥᱤᱝ ᱫᱚ ᱡᱟᱵ ᱱᱚᱰᱮ ᱞᱮ ᱧᱮᱞ ᱠᱟᱱᱟ ᱥᱮ ᱦᱚᱲ ᱨᱮᱭᱟᱜ ᱡᱮᱴᱟ ᱢᱤᱫᱴᱤᱡ ᱤᱭᱟᱹ ᱠᱚᱪᱷ ᱵᱟᱹᱱᱩᱜᱼᱟ, ᱟᱨ ᱥᱟᱶᱛᱟᱞᱤ ᱨᱮᱭᱟᱜ, ᱡᱚᱵᱠᱤ ᱥᱟᱶᱛᱟᱞᱤ ᱫᱚ ᱟᱴᱷᱣᱤ ᱚᱱᱩᱥᱩᱪᱤ ᱨᱮᱭᱟᱜ ᱵᱷᱟᱥᱟ ᱠᱟᱱᱟ᱾ ᱟᱨ ᱱᱚᱣᱟ ᱤᱭᱟᱹ ᱡᱟᱦᱟᱸ ᱛᱤᱱᱟᱹᱜ ᱡᱚᱱᱥᱚᱝᱠᱷᱟ ᱵᱚᱱ ᱧᱮᱞ ᱨᱮᱭᱟᱜ, ᱚᱱᱟ ᱟᱹᱰᱤ ᱤᱭᱟᱹ ᱜᱮ, ᱵᱨᱤᱦᱚᱛ ᱜᱮ ᱢᱮᱱᱟᱜᱼᱟ᱾ ᱟᱨ ᱱᱚᱣᱟ ᱠᱟᱛᱮ ᱫᱚ ᱱᱚᱣᱟ ᱜᱮ ᱟᱞᱮ ᱞᱮ ᱵᱚᱦᱩᱛ ᱫᱩᱠ ᱞᱮ ᱤᱭᱟᱹ ᱡᱟᱛᱟᱭᱟᱫᱟ, ᱥᱮ ᱱᱚᱝᱠᱟ ᱫᱚ ᱵᱟᱝ ᱦᱩᱭᱩᱜ ᱪᱟᱹᱦᱤ ᱢᱟ᱾ ᱡᱚᱵᱠᱤ ᱜᱚᱵᱷᱚᱨᱱᱚᱨ ᱴᱷᱮᱱ ᱡᱟᱵ ᱯᱩᱨᱵ ᱢᱟᱦᱟᱢᱚᱦᱤᱢ ᱛᱟᱦᱮᱱ ᱠᱟᱱ ᱢᱟ ᱫᱨᱚᱯᱚᱫᱤ ᱢᱩᱨᱢᱩ, ᱟᱹᱠᱤᱱ ᱦᱚᱸᱠᱤᱱ ᱢᱮᱱ ᱞᱮᱫᱼᱟ ᱪᱮ ᱤᱯᱟᱱ ᱤᱯᱟᱱ ᱤᱭᱟᱹ ᱵᱷᱟᱥᱟ ᱵᱤᱵᱷᱟᱜᱽ ᱦᱩᱭᱩᱜ ᱢᱟ, ᱥᱣᱚᱛᱚᱱᱛᱨᱚ ᱵᱷᱟᱥᱟ ᱵᱤᱵᱷᱟᱜᱽ ᱦᱩᱭᱩᱜ ᱢᱟ᱾ ᱟᱨ ᱚᱱᱟ ᱛᱩᱞᱩᱡ ᱜᱮ ᱱᱚᱣᱟ ᱠᱚᱫᱚ ᱡᱚᱛᱚ ᱟᱞᱟᱜᱽ ᱟᱞᱟᱜᱽ ᱥᱣᱚᱛᱚᱱᱛᱨᱚ ᱰᱤᱯᱟᱨᱴᱢᱮᱱᱴ ᱨᱮᱭᱟᱜ ᱨᱟᱸᱪᱤ ᱤᱭᱩᱱᱤᱵᱷᱟᱨᱥᱤᱴᱤ ᱱᱚᱣᱟ ᱫᱚ ᱵᱮᱱᱟᱣ ᱠᱮᱜᱼᱟ᱾ ᱪᱮ ᱡᱚᱛᱚ ᱵᱷᱟᱥᱟ ᱨᱮᱭᱟᱜ ᱢᱟᱱᱮ ᱟᱯᱱᱮ ᱟᱯᱱᱮ ᱢᱟᱱᱮ ᱯᱷᱚᱞᱮ ᱯᱷᱩᱞᱮ ᱚᱱᱟ ᱠᱚ ᱢᱚᱫᱽᱫᱮ ᱱᱚᱡᱚᱨ ᱤᱭᱟᱹ ᱫᱷᱮᱭᱟᱱ ᱠᱟᱛᱮ᱾ ᱟᱨ ᱱᱚᱰᱮ ᱫᱚ ᱱᱚᱣᱟ ᱫᱚ ᱵᱟᱝ ᱧᱮᱞᱚᱜ ᱠᱷᱟᱱ ᱪᱮ ᱱᱚᱣᱟ ᱫᱚ ᱚᱱᱟᱜᱮ ᱧᱮᱞᱚᱜ ᱠᱷᱟᱱ ᱚᱠᱟ ᱚᱠᱟ ᱨᱮᱱ ᱠᱚ ᱯᱟᱨᱢᱟᱱᱮᱱᱴ ᱡᱚ ᱴᱤᱪᱟᱨ ᱢᱮᱱᱟᱜ ᱠᱚᱣᱟ, ᱯᱟᱨᱢᱟᱱᱮᱱᱴ ᱯᱷᱮᱠᱟᱞᱴᱤ ᱢᱮᱱᱟᱜ ᱠᱚᱣᱟ, ᱩᱱᱠᱩᱣᱟᱜ ᱜᱮ ᱨᱩᱢ ᱡᱚᱝ ᱧᱮᱞᱚᱜ ᱠᱷᱟᱱ᱾ ᱟᱨ ᱱᱚᱰᱮ ᱵᱚᱱ ᱧᱮᱞ ᱨᱮᱫᱚ ᱵᱟᱦᱟᱨ ᱴᱷᱮᱱ ᱪᱟᱦᱮ ᱟᱵᱚ ᱢᱟᱱ ᱠᱚ ᱡᱚᱛᱚ ᱜᱮᱠᱚ ᱦᱤᱡᱩᱜᱼᱟ ᱠᱚ, ᱨᱤᱥᱟᱨᱪᱟᱨ ᱠᱚ ᱦᱤᱡᱩᱜᱼᱟ, ᱱᱚᱰᱮ ᱠᱚ ᱧᱮᱞᱟ ᱥᱮ ᱥᱟᱶᱛᱟᱞᱤ ᱨᱮᱭᱟᱜ ᱨᱩᱢ ᱫᱚ ᱚᱠᱟ ᱨᱮᱭᱟᱜ, ᱦᱚᱲ ᱨᱮᱭᱟᱜ ᱨᱩᱢ ᱫᱚ ᱚᱠᱟ ᱨᱮᱭᱟᱜ᱾ ᱦᱚᱲ ᱰᱤᱯᱟᱨᱴᱢᱮᱱᱴ ᱢᱤᱫᱴᱤᱡ ᱢᱤᱫᱴᱤᱡ ᱱᱚᱛᱮ ᱨᱮᱫᱚ ᱰᱤᱯᱟᱨᱴᱢᱮᱱᱴ ᱧᱮᱞᱚᱜ ᱠᱷᱟᱱ ᱫᱚ ᱚᱱᱟ ᱫᱚ ᱰᱤᱯᱟᱨᱴᱢᱮᱱᱴ ᱜᱮᱠᱚ ᱧᱟᱢᱟ ᱠᱚ, ᱵᱟᱠᱷᱟᱱ ᱱᱚᱰᱮ ᱫᱚ ᱚᱠᱟ ᱨᱮᱠᱚ ᱪᱮᱫ ᱠᱚ ᱪᱮᱠᱟᱭᱟᱠᱚ? ᱟᱨ ᱱᱚᱣᱟ ᱫᱚ ᱥᱤᱠᱪᱷᱚᱱ ᱥᱚᱝᱥᱛᱷᱟᱱ ᱠᱟᱱᱟ, ᱟᱨ ᱥᱤᱠᱪᱷᱚᱱ ᱥᱚᱝᱥᱛᱷᱟᱱ ᱠᱟᱱ ᱫᱚ ᱱᱚᱰᱮ ᱥᱤᱠᱪᱷᱚᱱ ᱥᱟᱶᱛᱮ ᱨᱤᱥᱟᱨᱪ ᱠᱟᱹᱢᱤ ᱦᱚᱸ ᱦᱩᱭᱩᱜ ᱠᱟᱱ ᱢᱟ, ᱟᱭᱢᱟ ᱨᱤᱥᱟᱨᱪᱟᱨ ᱠᱚ ᱦᱮᱱᱟᱜ ᱠᱚᱣᱟ, ᱟᱨ ᱩᱱᱠᱩ ᱚᱠᱟ ᱨᱮᱠᱚ ᱤᱭᱟᱹ ᱠᱚ, ᱪᱮᱫ ᱠᱚ ᱤᱭᱟᱹ ᱠᱚᱣᱟ? ᱱᱚᱣᱟ ᱠᱚ ᱠᱟᱹᱴᱤᱡ ᱵᱚᱦᱚᱛ ᱜᱮ ᱚᱥᱩᱵᱤᱫᱷᱟ ᱧᱮᱞᱚᱜ ᱠᱷᱟᱱ, ᱟᱹᱰᱤ ᱢᱩᱥᱠᱤᱞ᱾ ᱚᱱᱟᱜᱮ ᱟᱞᱮ ᱚᱱᱟᱜᱮᱞᱮ ᱤᱭᱟᱹ ᱠᱟᱱᱟ ᱡᱮ ᱟᱵᱚ ᱡᱮ ᱥᱤᱨᱟᱹ ᱢᱚᱱᱛᱨᱤ ᱢᱮᱱᱟᱜ ᱠᱤᱱᱟ, ᱟᱹᱠᱤᱱ ᱦᱚᱸ ᱱᱤᱭᱟᱹ ᱤᱭᱟᱹ ᱨᱮᱠᱤᱱ ᱤᱭᱟᱹ ᱠᱟ, ᱫᱷᱮᱭᱟᱱ ᱨᱮᱠᱤᱱ ᱮᱢᱚᱜ ᱠᱟ ᱡᱮ ᱟᱵᱚ ᱵᱷᱟᱥᱟ ᱠᱚ ᱪᱮᱫ ᱞᱮᱠᱟ ᱱᱚᱰᱮ ᱠᱚ ᱤᱭᱟᱹ ᱫᱟ, ᱱᱮᱜᱽᱞᱤᱡᱮᱱᱥᱤ ᱦᱩᱭᱩᱜ ᱠᱟᱱ ᱢᱟ᱾ ᱟᱨ ᱢᱚᱦᱟᱢᱚᱦᱤᱢ ᱜᱚᱵᱷᱚᱨᱱᱚᱨ ᱴᱷᱮᱱ ᱱᱚᱣᱟ ᱞᱮ ᱟᱨᱡᱤ ᱢᱮᱱᱟᱜᱼᱟ ᱡᱮ ᱡᱚᱵ ᱡᱷᱟᱲᱠᱷᱚᱸᱰ ᱠᱚ ᱢᱮᱱᱟ ᱡᱮ ᱵᱟᱝᱜᱮ जनजातीय भाषाओं को प्रमोट किया जाना है और इस डिपार्टमेंट में जब भी माने बातें होती है तो इस डिपार्टमेंट को किस तरह से एक्सीलेंट बनाया जाना है। तो एक्सीलेंसी की जब बात आती है तो जब इस तरह से हमें जगह ही नहीं मिलेगी तो ये थोड़ा सा दुखद लगता है। ᱛᱚᱵᱮ ᱵᱚᱱ ᱟᱸᱡᱚᱢ ᱠᱮᱫᱟ, ᱯᱚᱧᱪ ᱯᱟᱨᱜᱟᱱᱤᱭᱟ ᱨᱮᱱ ᱢᱚᱦᱟᱥᱚᱭ ᱢᱮᱱᱟᱭᱟ᱾ ᱟᱢ ᱦᱚᱸ, आपको भी अलग से कोई पहचान नहीं मिली है, कोई रुतबा नहीं मिला है, कोई सम्मान नहीं मिला है? जी, रुतबा और सम्मान की बात नहीं है यहाँ पर। ये नौ भाषाओं की पढ़ाई यहाँ पर होती है। पहले कंबाइंड रूप से होती थी पढ़ाई, अब इधर करीब तीन-चार बैच से इंडिविजुअल सभी भाषा की पढ़ाई यहाँ पर हो रही है। और चूँकि ये पुराना भवन था और नए भवन में सब कुछ शिफ्ट हुआ था, ये पुराना भवन यहाँ पर कुछ सौंदर्यीकरण का कार्य हो रहा था, ताकि नौ भाषा के हिसाब से मतलब सभी को अपना अपना स्वतंत्र विभाग मिल सके। ये बन गया। कुछ दिन पहले राज्यपाल के द्वारा इसका उद्घाटन किया गया। हम लोगों में आशा जगी थी कि भाषाई आधार पर प्रत्येक भाषा की फैकल्टियों को अलग-अलग कमरे आवंटित किए जाएंगे। और चूँकि यहाँ इस विभाग को सेंटर फॉर एक्सीलेंस के तौर पर विकसित करने की बात आज लगभग हम जब से पढ़ रहे थे, रमेश कुमार पांडे के दौर से ही ये बात होती थी। लेकिन ये कारनामा तो देखिए यहाँ पर कि जो अस्थायी शिक्षक यहाँ पर अभी डिप्यूट किए गए हैं कुछ दिन पहले, उनके हिसाब से कक्ष का आवंटन हुआ, जबकि भाषा के आधार पर होनी चाहिए थी। और पंचपरगनिया के साथ तो दुविधा ये भी है कि हमारा कोई अस्थायी शिक्षक नहीं है, इसीलिए अब कुरमाली की जो अस्थायी शिक्षिका हैं, जो कुरमाली के एचओडी हैं, उनके प्रभार में हमारा एचओडी का भी, मतलब, उन्हीं के प्रभार में हम लोग का नोटिफिकेशन हुआ यूनिवर्सिटी से, लेकिन उन्होंने साफ तौर से पंचपरगनिया भाषा का, मतलब, प्रभार लेने से इनकार कर दिया। इसके संबंध में उन्होंने शायद विश्वविद्यालय में लिख के भी दिया है। जो कोऑर्डिनेटर हैं, वो हमारा काम देख रहे हैं, और जो यहाँ बोर्ड लगा हुआ है एचओडी का, उसमें सभी आठ भाषाओं का एचओडी का बोर्ड है, सिर्फ पंचपरगनिया का एचओडी कोई प्रदर्शित नहीं हो रहा है। जो नेम प्लेट, जो चौखट में जो बोर्ड लगाए हो, उसके हिसाब से तो हम क्या समझें, पंचपरगनिया के एचओडी कौन है? तो बहुत दुविधा की बात है। चलिए, दुविधा और भी लोगों को होगी जब वो इस तरह की बोर्ड देखेंगे। ᱱᱚᱝᱠᱟᱱ ᱵᱳᱨᱰ ᱠᱚ ᱧᱮᱞᱟ, ᱚᱠᱟ ᱨᱮᱫᱚ ᱥᱟᱱᱛᱷᱟᱞᱤ, ᱦᱳ ᱭᱟ ᱢᱩᱱᱰᱟᱨᱤ ᱭᱟ ᱡᱩᱫᱟᱹ ᱡᱩᱫᱟᱹ ᱮᱪᱳᱰᱤ ᱭᱟ ᱰᱤᱯᱟᱨᱴᱢᱮᱱᱴ ᱦᱩᱭᱩᱜ ᱨᱮᱭᱟᱜ ᱫᱚᱨᱠᱟᱨ ᱛᱟᱦᱮᱸ ᱠᱟᱱᱟ᱾ ᱣᱮᱥᱮ ᱜᱮ ᱱᱤᱛ ᱴᱨᱟᱭᱵᱟᱞ ᱞᱮᱝᱜᱩᱭᱮᱡᱽ ᱟᱜ ᱦᱟᱞᱚᱛ ᱠᱷᱟᱨᱟᱯ ᱢᱮᱱᱟᱜᱼᱟ, ᱭᱟᱱᱤ ᱡᱚᱱᱡᱟᱛᱤ ᱵᱷᱟᱥᱟ ᱨᱮᱭᱟᱜ ᱭᱟ ᱪᱷᱮᱛᱨᱤᱭᱚ ᱵᱷᱟᱥᱟ ᱨᱮᱭᱟᱜ ᱦᱟᱞᱚᱛ ᱠᱷᱟᱨᱟᱯ ᱢᱮᱱᱟᱜᱼᱟ᱾ ᱥᱴᱩᱰᱮᱱᱴ, ᱱᱟᱣᱟ ᱥᱚᱨᱠᱟᱨ ᱦᱮᱡ ᱠᱟᱛᱮ ᱱᱟᱣᱟ ᱜᱚᱨᱟᱛᱮ ᱥᱴᱩᱰᱮᱱᱴ ᱟᱨᱦᱚᱸ ᱱᱚᱣᱟ ᱯᱟᱲᱦᱟᱜ ᱞᱟᱹᱜᱤᱫ ᱠᱚ ᱩᱱᱠᱩᱣᱟᱜ ᱤᱱᱴᱟᱨᱮᱥᱴ ᱡᱟᱜᱟᱣ ᱠᱟᱱᱟ᱾ ᱢᱮᱱᱠᱷᱟᱱ ᱟᱜᱟᱨ ᱱᱚᱝᱠᱟᱱ ᱠᱟᱹᱢᱤ ᱦᱩᱭᱩᱜ ᱠᱷᱟᱱ, ᱛᱚᱵᱮ ᱭᱟ ᱛᱚ ᱵᱷᱟᱥᱟ ᱨᱮᱭᱟᱜ ᱯᱮᱦᱪᱟᱱ ᱦᱚᱸ ᱥᱚᱝᱠᱚᱴ ᱨᱮ ᱦᱤᱡᱩᱜᱼᱟ, ᱵᱷᱟᱥᱟ ᱨᱮᱭᱟᱜ ᱮᱦᱢᱤᱭᱚᱛ ᱦᱚᱸ ᱛᱤᱱᱟᱹᱜ ᱥᱚᱨᱠᱟᱨᱮ ᱫᱚᱦᱚ ᱟᱠᱟᱫᱟ, ᱱᱚᱣᱟ ᱦᱚᱸ ᱵᱟᱰᱟᱭᱚᱜ ᱠᱟᱱᱟ᱾ ᱟᱨ ᱠᱷᱟᱥ ᱠᱟᱨ ᱨᱟᱸᱪᱤ ᱤᱭᱩᱱᱤᱵᱷᱟᱨᱥᱤᱴᱤ ᱥᱟᱣᱟᱞ ᱨᱮᱭᱟᱜ ᱜᱷᱮᱨᱟ ᱨᱮ ᱦᱤᱡᱩᱜ ᱠᱟᱱᱟ ᱡᱮ ᱩᱱᱤ ᱪᱮᱫ ᱞᱮᱠᱟ ᱱᱚᱣᱟ ᱵᱷᱟᱥᱟ ᱰᱮᱵᱷᱞᱚᱯᱢᱮᱱᱴ ᱞᱟᱹᱜᱤᱫ, ᱭᱟᱱᱤ ᱥᱟᱱᱛᱷᱟᱞᱤ, ᱦᱳ ᱟᱨ ᱯᱚᱧᱪᱯᱟᱨᱜᱟᱱᱤᱭᱟ, ᱟᱜᱟᱨ ᱱᱚᱣᱟ ᱯᱮᱭᱟ ᱨᱮᱭᱟᱜ ᱜᱮᱵᱚᱱ ᱜᱟᱞᱢᱟᱨᱟᱣ ᱠᱷᱟᱱ, ᱱᱚᱣᱟ ᱨᱮᱭᱟᱜ ᱰᱮᱵᱷᱞᱚᱯᱢᱮᱱᱴ ᱞᱟᱹᱜᱤᱫ ᱪᱮᱫ ᱞᱮᱠᱟᱱ ᱦᱩᱫᱤᱥᱮ ᱫᱚᱦᱚ ᱠᱟᱫᱟ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾